ᱵᱟᱞᱟᱝ ᱵᱟᱹᱜᱤᱭᱟᱢᱟ, ᱵᱟᱞᱟᱝ ᱵᱟᱹᱜᱤᱭᱟᱢᱟ᱾ ᱚᱠᱚᱭ ᱦᱚᱸ ᱵᱟᱹᱧ ᱵᱟᱹᱜᱤᱭᱟᱯᱮᱭᱟ, ᱚᱠᱚᱭ ᱦᱚᱸ ᱵᱟᱹᱧ ᱵᱟᱹᱜᱤᱭᱟᱯᱮᱭᱟ᱾ ᱢᱤᱢᱤᱫ ᱦᱚᱲ ᱛᱮ, ᱢᱤᱢᱤᱫ ᱦᱚᱲ ᱛᱮ ᱧᱟᱢ ᱠᱟᱛᱮᱫ ᱟᱯᱮᱭᱟᱜ ᱠᱟᱛᱷᱟ ᱫᱚᱧ ᱵᱤᱪᱟᱹᱨᱟ᱾ ᱚᱠᱟ ᱞᱮᱠᱟ ᱯᱮ ᱢᱚᱱᱮ ᱢᱚᱱᱮ ᱛᱮᱯᱮ ᱵᱷᱟᱹᱵᱤ ᱠᱟᱹᱫᱤᱧ ᱛᱮ? ᱪᱤᱞᱤ ᱯᱮ ᱵᱷᱟᱹᱵᱤ ᱠᱤᱧᱟ? ᱤᱧ ᱫᱚᱧ ᱵᱚᱠᱟ ᱜᱮᱭᱟ? ᱵᱟᱝᱟ, ᱤᱧ ᱫᱚᱧ ᱵᱚᱠᱟ ᱜᱮᱭᱟ? ᱦᱮᱸ, ᱤᱧ ᱫᱚ ᱪᱮᱫ ᱦᱚᱸ ᱵᱟᱹᱧ ᱵᱟᱲᱟᱭᱟ᱾ ᱟᱯᱮ ᱪᱤᱞᱤ ᱯᱮ ᱵᱷᱟᱹᱵᱤᱜ ᱠᱟᱱᱟ, ᱚᱱᱟ ᱞᱟᱹᱭ ᱯᱮ᱾ ᱟᱯᱮ ᱪᱤᱞᱤ ᱯᱮ ᱵᱷᱟᱹᱵᱤᱜ ᱠᱟᱱᱟ? ᱩᱱᱟᱹᱜ ᱯᱮ ᱮᱲᱮᱧ ᱠᱟᱱᱟ ᱪᱮᱫ ᱠᱷᱟᱹᱛᱤᱨ? ᱵᱟᱹᱧ ᱵᱟᱹᱜᱤᱭᱟᱯᱮ, ᱵᱟᱹᱧ ᱵᱟᱹᱜᱤᱭᱟᱯᱮ ᱜᱮᱭᱟ᱾ ᱟᱯᱮ ᱫᱚ ᱱᱚᱜᱼᱚ ᱱᱚᱣᱟ ᱤᱧᱟᱹᱜ ᱛᱤ ᱛᱮᱜᱮ ᱦᱚᱴᱚᱜ ᱨᱤᱧ ᱞᱤᱸᱵᱩᱫ ᱯᱮᱭᱟ᱾ ᱱᱚᱜᱼᱚ ᱱᱚᱝᱠᱟᱧ ᱞᱤᱸᱵᱩᱫ ᱯᱮᱭᱟ, ᱥᱟᱵ ᱧᱟᱢ ᱯᱮᱭᱟᱧ ᱡᱩᱫᱤ ᱱᱚᱝᱠᱟᱧ ᱞᱤᱸᱵᱩᱫ ᱯᱮᱭᱟ᱾ ᱪᱮᱫ, ᱤᱧᱮᱢ ᱞᱤᱸᱵᱩᱫ ᱜᱚᱡ ᱤᱧᱟ ᱥᱮ? ᱦᱮᱸ? ᱤᱧᱮᱢ ᱞᱤᱸᱵᱩᱫ ᱜᱚᱡ ᱤᱧᱟ? ᱟᱢ ᱫᱚ ᱱᱚᱰᱮ ᱫᱚᱢ ᱪᱤᱠᱟᱹᱭᱟ? ᱮ ᱜᱚ, ᱟᱢ ᱯᱟᱜᱽᱞᱟ ᱟᱠᱟᱱᱟ ᱥᱮᱢ ᱪᱤᱠᱟ ᱟᱠᱟᱱᱟ? ᱪᱤᱠᱟᱛᱮ ᱯᱟᱜᱽᱞᱟ ᱫᱚ? ᱪᱤᱠᱟᱛᱮ? ᱚᱠᱚᱭᱮᱢ ᱮᱜᱮᱨᱮᱫ ᱠᱚᱣᱟ ᱱᱚᱰᱮ ᱫᱚ? ᱚᱠᱚᱭ? ᱦᱳᱭ? ᱦᱮᱸ? ᱦᱳᱭ? ᱟᱢ ᱢᱤᱫᱴᱟᱝ ᱦᱚᱨ ᱛᱮᱢ ᱥᱮᱱᱚᱜ ᱠᱟᱱᱟ᱾ ᱵᱟᱠᱷᱟᱡ ᱫᱚᱠᱟᱱ ᱜᱮᱢ ᱪᱟᱞᱟᱣ ᱮᱱᱟ᱾ ᱟᱹᱞᱩᱢ ᱠᱤᱨᱤᱧ ᱠᱮᱜᱼᱟ᱾ ᱫᱚᱠᱟᱱ ᱵᱟᱞᱟᱢ ᱢᱮᱛᱟᱭ ᱠᱟᱱᱟ, "1 ᱠᱤᱞᱳ ᱟᱹᱞᱩ ᱤᱢᱟᱹᱧ ᱢᱮ᱾" ᱦᱳᱭ᱾ ᱡᱩᱫᱤ ᱪᱮᱫ ᱦᱚᱸ ᱵᱟᱭ ᱢᱮᱛᱟᱢᱟᱭ, ᱚᱠᱟ ᱞᱮᱠᱟᱢ ᱵᱩᱡᱷᱟᱹᱣᱟ? ᱨᱟᱹᱜᱤ ᱜᱤᱧ ᱵᱩᱡᱷᱟᱹᱣᱟ᱾ ᱨᱟᱹᱜᱤ ᱜᱮᱢ ᱵᱩᱡᱷᱟᱹᱣᱟ? ᱦᱳᱭ᱾ ᱨᱟᱹᱜᱤ ᱜᱮᱢ ᱵᱩᱡᱷᱟᱹᱣᱟ? ᱭᱟ, ᱡᱩᱫᱤ ᱟᱹᱞᱩ ᱢᱮᱱᱟᱜ ᱛᱟᱢᱟ, ᱤᱢᱟᱹᱧ ᱢᱮ, ᱵᱟᱹᱱᱩᱜ ᱛᱟᱢ ᱨᱮᱦᱚᱸ ᱵᱟᱝᱟ ᱞᱟᱹᱭᱟᱹᱧ ᱢᱮ᱾ ᱦᱳᱭ, ᱡᱩᱫᱤ ᱪᱮᱫ ᱦᱚᱸ ᱵᱟᱭ ᱢᱮᱛᱟᱢᱟ, ᱨᱟᱹᱜᱤ? ᱦᱮᱸ? ᱦᱳᱭ᱾ ᱟᱪᱪᱷᱟ, ᱚᱱᱟ ᱢᱤᱫᱴᱟᱝ ᱠᱟᱛᱷᱟ ᱦᱩᱭᱱᱟ᱾ ᱤᱧ ᱨᱮᱸᱜᱮᱡ ᱠᱟᱹᱧᱟ ᱫᱟᱠᱟ᱾ ᱦᱤᱡᱩᱜ ᱟᱹᱧ, ᱠᱚᱭ ᱢᱤᱭᱟᱹᱧ ᱫᱟᱠᱟ, ᱫᱮ, ᱫᱟᱠᱟ ᱞᱩᱣᱟᱹᱧ ᱢᱮ᱾ ᱤᱥᱤᱱ ᱠᱟᱜ ᱠᱷᱟᱱᱮᱢ ᱞᱟᱹᱭ ᱠᱮᱜᱼᱟᱢ, ᱦᱳᱭ ᱫᱩᱲᱩᱵ ᱢᱮ᱾ ᱵᱟᱹᱱᱩᱜ ᱠᱷᱟᱱ ᱦᱚᱸᱢ ᱞᱟᱹᱭᱟ, ᱵᱟᱹᱧ ᱪᱚᱸᱫᱟ ᱠᱟᱜ, ᱡᱟᱦᱟᱱᱟᱜ ᱜᱮᱛᱚᱢ ᱞᱟᱹᱭᱟ᱾ ᱦᱳᱭ᱾ ᱥᱮ ᱪᱮᱫ ᱦᱚᱸ ᱵᱟᱢ ᱞᱟᱹᱭᱟ, ᱱᱚᱝᱠᱟ ᱠᱚᱜᱼᱟ᱾ ᱚᱱᱠᱟ ᱫᱚ ᱵᱟᱹᱧ ᱚᱱᱠᱟ ᱠᱚᱜᱼᱟ᱾ ᱵᱟᱢ ᱚᱱᱠᱟ? ᱢᱚᱪᱟ ᱯᱷᱩᱞᱟᱹᱣ ᱠᱟᱛᱮ ᱵᱟᱢ ᱫᱩᱲᱩᱵ? ᱵᱟᱝ᱾ ᱛᱚᱵᱮ ᱛᱚ, 2 2 12 ᱢᱟ, 50 ᱫᱷᱟᱣ ᱜᱟᱱ ᱦᱩᱭᱱᱟ᱾ ᱦᱮᱸ, ᱢᱤᱫᱴᱟᱝ ᱵᱟᱝᱟ, ᱵᱟᱨᱭᱟ ᱵᱟᱝᱟ, 100 ᱞᱩᱠ ᱜᱟᱱ ᱠᱚ ᱦᱩᱭᱩᱜᱼᱟ, ᱟᱹᱰᱤ ᱰᱷᱮᱨ᱾ ᱪᱤᱞᱤ? ᱠᱩᱲᱤ᱾ ᱠᱩᱲᱤ? ᱨᱚᱲ ᱨᱚᱲ ᱛᱤᱧ ᱵᱷᱟᱜᱟᱣᱮᱱᱟ, ᱨᱚᱲ ᱨᱚᱲ ᱛᱤᱧ ᱵᱷᱟᱜᱟᱣᱮᱱᱟ, ᱢᱤᱫ ᱦᱚᱲ ᱦᱚᱸ ᱪᱮᱫ ᱦᱚᱸ ᱵᱟᱠᱚ ᱞᱟᱹᱭᱟᱹᱧ ᱠᱟᱱᱟ᱾ ᱚᱠᱟᱨᱮᱢ ᱧᱮᱞ ᱠᱮᱫ ᱠᱚᱛᱮᱢ ᱨᱚᱲᱟᱜ ᱠᱚᱣᱟ? ᱦᱮᱸ? ᱚᱠᱟᱨᱮᱢ ᱧᱮᱞ ᱠᱮᱫ ᱠᱚᱛᱮᱢ ᱨᱚᱲᱟᱜ ᱠᱚᱣᱟ? ᱦᱟᱸᱰᱮ᱾ ᱚᱠᱟ ᱦᱟᱸᱰᱮ? ᱱᱚᱣᱟ ᱵᱷᱤᱛᱤᱨ ᱨᱮ᱾ ᱚᱠᱟ ᱵᱷᱤᱛᱤᱨ ᱨᱮ? ᱚᱠᱟᱨᱮ ᱢᱟᱥᱮ? ᱪᱮᱛᱟᱱ ᱨᱮᱫᱚ ᱵᱟᱝᱟ, ᱵᱷᱤᱛᱤᱨ ᱨᱮ᱾ ᱵᱷᱤᱛᱤᱨ ᱨᱮ ᱵᱟᱢ ᱞᱟᱹᱭᱟ, ᱚᱠᱟ ᱵᱷᱤᱛᱤᱨ ᱨᱤᱧ ᱧᱮᱞ ᱠᱚᱣᱟ ᱤᱧ ᱫᱚ? ᱚᱠᱟ ᱵᱷᱤᱛᱤᱨ ᱨᱮᱠᱚ ᱛᱟᱦᱮᱱᱟ? ᱚᱠᱟ ᱵᱷᱤᱛᱤᱨ ᱨᱮ? ᱮ ᱱᱟ, ᱦᱟᱭ ᱨᱮ, ᱟᱢ ᱫᱚ ᱯᱟᱜᱽᱞᱟᱭᱮᱱᱟ ᱥᱮᱢ ᱪᱤᱠᱟᱹᱭᱮᱱᱟ ᱜᱚ? ᱚᱠᱟ ᱠᱚᱨᱮ ᱠᱩᱲᱤ ᱠᱚᱫᱚᱢ ᱧᱮᱞ ᱧᱟᱢᱮᱫ ᱠᱚᱣᱟ? ᱤᱧ ᱫᱚ ᱪᱤᱞᱤ ᱦᱚᱸ ᱵᱟᱹᱧ ᱧᱮᱞ ᱧᱟᱢᱮᱫ ᱠᱚᱣᱟ, ᱚᱠᱟ ᱨᱮᱦᱚᱸ ᱵᱟᱠᱚ ᱧᱮᱞᱚᱜ ᱧᱮᱞᱚᱜ ᱠᱟᱱᱟ ᱜᱚ᱾ ᱦᱟᱭ ᱨᱮ, ᱦᱟᱭ ᱨᱮ, ᱤᱧ ᱡᱟᱶᱟᱭ ᱫᱚ ᱯᱟᱜᱽᱞᱟ ᱩᱛᱟᱹᱨ ᱮᱱᱟ, ᱪᱮᱫ ᱤᱧ ᱪᱤᱠᱟᱹᱭᱟ ᱢᱟᱥᱮ ᱱᱤᱛᱚᱜ ᱫᱚ? ᱤᱧᱟᱹᱜ ᱥᱚᱝᱥᱟᱨ ᱫᱚ ᱚᱠᱚᱭ ᱵᱩᱡᱷᱟᱹᱣ ᱛᱤᱧᱟ? ᱦᱟᱯᱮ, ᱦᱟᱯᱮ, ᱮ ᱜᱚ, ᱦᱟᱯᱮ ᱛᱷᱤᱨᱚᱜ ᱢᱮ᱾ ᱟᱸᱡᱚᱢ ᱞᱟᱝᱟ ᱠᱚ᱾ ᱚᱠᱚᱭ ᱟᱸᱡᱚᱢ? ᱵᱟᱹᱧ ᱯᱟᱜᱽᱞᱟ ᱟᱠᱟᱱᱟ᱾ ᱠᱩᱲᱤ ᱥᱟᱹᱨᱤ ᱠᱟᱛᱷᱟᱧ ᱞᱟᱹᱭᱮᱜᱼᱟ᱾ 100 ᱜᱟᱱ ᱠᱩᱲᱤ ᱤᱧᱤᱧ ᱨᱚᱲ ᱠᱟᱜ ᱠᱚᱣᱟ᱾ ᱨᱚᱲ ᱠᱟᱜ ᱠᱚᱣᱟ? ᱵᱷᱤᱛᱤᱨ ᱨᱮ ᱢᱮᱱᱟᱜ ᱠᱚᱣᱟ᱾ ᱵᱷᱤᱛᱤᱨ ᱨᱮ? ᱚᱠᱟ ᱨᱮᱠᱚ ᱛᱟᱦᱮᱱᱟ ᱰᱷᱮᱨ ᱧᱚᱜ ᱠᱩᱲᱤ ᱢᱟᱥᱮ ᱞᱟᱹᱭ ᱢᱮ? ᱚᱠᱟ ᱵᱷᱤᱛᱤᱨ ᱨᱮ? ᱮᱱᱮᱡ ᱵᱟᱲᱟᱭᱟᱠᱚ᱾ ᱟᱪᱪᱷᱟ, ᱦᱳᱥᱴᱮᱞ ᱠᱩᱲᱤᱢ ᱞᱟᱹᱭᱮᱫ ᱠᱟᱱ ᱫᱚ? ᱦᱳᱥᱴᱮᱞ, ᱧᱮᱞᱟᱢ, ᱵᱚᱦᱚᱜ ᱞᱟᱝ ᱫᱟᱞ ᱢᱮᱭᱟ ᱦᱟᱸᱜ, ᱵᱟᱨ ᱯᱷᱟᱲᱮ ᱜᱚᱫ ᱠᱟᱜ ᱛᱟᱢᱟᱹᱧ ᱦᱟᱸᱜ᱾ ᱪᱮᱫᱟᱜ ᱮᱢ ᱫᱟᱞᱤᱧᱟ? ᱦᱳᱥᱴᱮᱞ ᱨᱮᱜᱮ ᱰᱷᱮᱨ ᱠᱩᱲᱤ ᱜᱮᱠᱚ ᱛᱟᱦᱮᱱᱟ ᱥᱮ? ᱦᱳᱥᱴᱮᱞ ᱨᱮ᱾ ᱟᱫᱚ ᱚᱠᱟ ᱨᱮᱠᱚ ᱛᱟᱦᱮᱱᱟ? ᱢᱳᱵᱟᱭᱤᱞ ᱨᱮ, ᱢᱳᱵᱟᱭᱤᱞ ᱨᱮ᱾ ᱚ ᱟᱪᱪᱷᱟ, ᱢᱳᱵᱟᱭᱤᱞ ᱨᱮᱱᱟᱜ ᱠᱟᱛᱷᱟᱢ ᱞᱟᱹᱭᱟ᱾ ᱤᱱᱥᱴᱟᱜᱨᱟᱢ ᱨᱮ᱾ ᱚ, ᱯᱷᱚᱞᱳᱭᱮᱫ ᱠᱚᱣᱟᱢ ᱩᱱᱠᱩ? ᱛᱚᱵᱮ? ᱚᱱᱟ ᱠᱟᱛᱷᱟ ᱵᱟᱢ ᱞᱟᱹᱭᱟ, ᱟᱢ ᱞᱟᱹᱭᱟ ᱟᱹᱰᱤ ᱜᱟᱱ ᱠᱩᱲᱤ᱾ ᱱᱚᱣᱟ ᱨᱤᱧ ᱯᱷᱚᱞᱳ ᱠᱟᱜ ᱠᱚᱣᱟ, 100 ᱜᱟᱱ ᱠᱩᱲᱤᱧ ᱯᱷᱚᱞᱳ ᱠᱮᱫ ᱠᱚᱣᱟ, ᱱᱤᱛᱚᱜ ᱫᱷᱟᱹᱵᱤᱡ ᱪᱮᱫ ᱦᱚᱸ ᱵᱟᱠᱚ ᱨᱚᱲᱟᱫᱤᱧᱟ᱾ ᱟᱢ ᱫᱚᱢ ᱯᱟᱜᱽᱞᱟ ᱪᱟᱵᱟᱭᱮᱱᱟ, ᱪᱚ ᱛᱚ ᱚᱲᱟᱜ ᱪᱚᱞᱚ, ᱪᱚᱞᱚ᱾ ᱦᱟᱯᱮ, ᱦᱟᱯᱮ, ᱥᱟᱹᱨᱤᱧ ᱞᱟᱹᱭᱟ᱾ ᱥᱟᱹᱨᱤ ᱠᱟᱛᱷᱟ ᱵᱟᱝ ᱠᱟᱱᱟ᱾ ᱥᱟᱹᱨᱤᱧ ᱞᱟᱹᱭᱟ, ᱤᱧ ᱥᱟᱹᱨᱤᱧ ᱞᱟᱹᱭᱟ᱾ ᱫᱮᱞᱟᱧ ᱞᱟᱹᱭᱟᱢ ᱠᱟᱱᱟ, ᱦᱚᱲ ᱠᱚᱠᱚ ᱟᱸᱡᱚᱢ ᱢᱮᱭᱟ ᱟᱢ ᱫᱚ᱾ ᱵᱟᱠᱚ, ᱤᱧ ᱥᱟᱹᱨᱤᱧ ᱞᱟᱹᱭᱟ, ᱤᱧᱟᱹᱜ ᱠᱟᱛᱷᱟ ᱟᱸᱡᱚᱢ ᱢᱮ᱾ ᱵᱟᱠᱚ ᱨᱚᱲ ᱠᱟᱣᱫᱤᱧᱟ, ᱵᱟᱹᱧ ᱵᱟᱹᱜᱤᱭᱟ ᱠᱚᱣᱟ᱾ ᱱᱩᱠᱤᱱ ᱢᱟ ᱢᱟᱹᱭ ᱛᱟᱹᱠᱤᱱ᱾ ᱯᱟᱜᱽᱞᱟ ᱠᱟᱱᱟ ᱥᱮ ᱪᱮᱫ? ᱟᱡ ᱜᱮ ᱢᱮᱛᱟ ᱫᱮ ᱡᱟᱜᱮ ᱜᱮ ᱧᱟᱢ ᱜᱮᱭᱟ᱾ ᱦᱮᱸ, ᱢᱟ᱾ ᱦᱟᱯᱮ, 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 ᱜᱟᱹᱰᱤᱧ ᱛᱤᱸᱜᱩ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱱᱚᱣᱟ ᱜᱟᱹᱰᱤ ᱦᱚᱸ᱾ ᱵᱟᱝᱟ, ᱯᱟᱜᱽᱞᱟ᱾ ᱟᱹᱵᱤᱱ ᱫᱚ᱾ ᱯᱟᱜᱽᱞᱟᱭᱮᱱᱟᱭ᱾ ᱦᱚᱸ, ᱟᱨ ᱵᱟᱝ ᱪᱮᱛᱟ? ᱮ ᱵᱩᱡᱽ᱾ ᱟᱪᱪᱷᱟ, ᱪᱮᱫ ᱞᱮᱠᱟᱢ ᱯᱟᱜᱽᱞᱟ? ᱪᱮᱫ ᱵᱤᱱ ᱪᱤᱠᱟᱹᱭᱮᱱᱟ? ᱪᱮᱫ ᱵᱤᱱ ᱪᱤᱠᱟᱹᱭᱮᱱᱟ? ᱯᱟᱜᱽᱞᱟ ᱫᱚ ᱵᱟᱝᱟ, ᱯᱟᱜᱽᱞᱟ᱾ ᱥᱟᱹᱨᱤ ᱠᱟᱛᱷᱟᱧ ᱞᱟᱹᱭᱟ᱾ ᱦᱚᱸ᱾ ᱠᱟᱛᱷᱟ ᱟᱸᱡᱚᱢ ᱵᱤᱱ, ᱦᱮᱸ? ᱦᱚᱸ᱾ ᱤᱱᱥᱴᱟᱜᱨᱟᱢ ᱨᱮ᱾ ᱱᱚᱣᱟ ᱢᱳᱵᱟᱭᱤᱞ ᱤᱱᱥᱴᱟᱜᱨᱟᱢ ᱨᱮ? ᱤᱱᱥᱴᱟᱜᱨᱟᱢ ᱨᱮ 100 ᱴᱤ ᱠᱩᱲᱤ᱾ ᱟᱪᱪᱷᱟ᱾ ᱠᱩᱞᱤ ᱠᱮᱫ ᱠᱚᱣᱟᱹᱧ ᱥᱩᱠ ᱫᱩᱠ ᱠᱟᱛᱷᱟ᱾ ᱦᱚᱸ᱾ ᱢᱤᱫᱴᱟᱝ ᱜᱟᱱ ᱨᱤᱯᱞᱟᱭ ᱟᱹᱧ ᱯᱮ, ᱢᱤᱫᱴᱟᱝ ᱦᱚᱸ ᱵᱟᱠᱚ ᱨᱤᱯᱞᱟᱭ ᱟᱹᱫᱤᱧᱟ᱾ ᱩᱱᱠᱩ ᱠᱷᱟᱹᱛᱤᱨ ᱜᱤᱧ ᱨᱟᱹᱜᱤ ᱟᱠᱟᱱᱟ, ᱩᱱᱠᱩ ᱧᱟᱢ ᱠᱚᱣᱟ ᱡᱩᱫᱤ ᱵᱟᱹᱧ ᱵᱟᱹᱜᱤᱭᱟ᱾ ᱟᱹᱵᱤᱱ ᱜᱮ ᱞᱟᱹᱭ ᱵᱤᱱ ᱥᱮ ᱪᱮᱫ ᱠᱷᱟᱹᱛᱤᱨ ᱠᱚ ᱨᱤᱯᱞᱟᱭᱟ ᱱᱩᱭ ᱫᱚ? ᱵᱟᱝ, ᱵᱟᱝ, ᱟᱨ ᱢᱤᱫᱴᱤᱡ ᱠᱟᱛᱷᱟ ᱦᱩᱭᱩᱜ ᱠᱟᱱᱟ, ᱩᱱᱠᱩ ᱫᱚᱵᱤᱱ ᱧᱟᱢ ᱠᱚᱣᱟ? ᱦᱮᱸ? ᱩᱱᱠᱩ ᱫᱚᱵᱤᱱ ᱧᱟᱢ ᱠᱚᱣᱟ? ᱚᱱᱟ ᱧᱟᱢ ᱵᱟᱠᱷᱨᱟ ᱜᱮᱛᱚ ᱢᱤᱫᱴᱟᱝ ᱟᱹᱰᱤ ᱪᱚᱨᱚᱠᱮ ᱥᱮᱨᱮᱧᱮᱫ ᱛᱟᱦᱮᱸᱫ᱾ ᱦᱮᱸ, ᱱᱚᱝᱠᱟ ᱠᱟᱛᱮ, ᱱᱚᱝᱠᱟ ᱠᱟᱛᱮ, ᱱᱚᱝᱠᱟ ᱠᱟᱛᱮ ᱪᱟᱞᱟᱣᱮᱱᱟᱭ, ᱱᱚᱝᱠᱟ ᱠᱟᱛᱮ ᱟᱨᱦᱚᱸ ᱱᱚᱝᱠᱟ, ᱱᱚᱝᱠᱟᱭ ᱟᱹᱪᱩᱨ ᱦᱮᱡ ᱮᱱᱟ, ᱦᱩᱭᱱᱟ᱾ ᱦᱚᱸ᱾ ᱟᱨᱦᱚᱸ ᱱᱚᱝᱠᱟ, ᱱᱚᱝᱠᱟ ᱦᱚᱴᱚ ᱟᱹᱫᱤᱧᱟᱭ᱾ ᱩᱱᱤᱧ ᱢᱮᱛᱟᱭ, "ᱮ ᱯᱮᱲᱟ ᱵᱩᱰᱷᱤ, ᱟᱹᱰᱤ ᱪᱮᱦᱨᱟᱢ ᱧᱮᱞᱚᱜ ᱠᱟᱱᱟ, ᱟᱹᱰᱤ ᱪᱮᱦᱨᱟᱢ ᱧᱮᱞᱚᱜ ᱠᱟᱱᱟ, ᱟᱹᱛᱩ ᱛᱟᱯᱮ ᱫᱚ ᱚᱠᱟᱨᱮ?" ᱦᱚᱸ᱾ ᱚ, ᱟᱹᱛᱩ᱾ ᱟᱹᱛᱩ ᱞᱟᱹᱭ ᱞᱮᱠᱷᱟᱱ ᱪᱮᱫ, ᱟᱹᱛᱩ ᱫᱩᱧ ᱜᱚᱜ ᱟᱹᱜᱩ ᱠᱤ? ᱜᱚᱦᱚᱲ ᱟᱹᱜᱩ ᱠᱤ? ᱵᱟᱭ ᱞᱟᱹᱭ᱾ ᱦᱳᱭ᱾ ᱵᱟᱹᱵᱩ ᱫᱚ ᱯᱩᱨᱟᱹ ᱨᱟᱹᱜᱤ ᱪᱟᱵᱟ ᱟᱠᱟᱱᱟ, ᱩᱱᱤ ᱟᱹᱛᱩ ᱵᱟᱭ ᱞᱟᱹᱭ ᱠᱟᱜᱼᱟ ᱥᱮ? ᱨᱟᱹᱜᱤ ᱫᱚ ᱵᱟᱝᱟ, ᱟᱫᱚ ᱢᱳᱵᱟᱭᱤᱞ ᱨᱮ, ᱱᱮᱛᱟᱨ ᱢᱟ ᱢᱳᱵᱟᱭᱤᱞ ᱥᱳᱥᱟᱞ ᱢᱤᱰᱤᱭᱟ ᱨᱮ ᱡᱚᱛᱚ ᱦᱚᱲ ᱤᱱᱥᱴᱟᱜᱨᱟᱢ ᱨᱮᱠᱚ ᱪᱟᱞᱟᱜ ᱠᱟᱱᱟ᱾ ᱟᱫᱚ ᱦᱚᱲ ᱫᱚ ᱪᱮᱫ, ᱩᱱᱤ ᱫᱚ ᱡᱚᱛᱚ ᱩᱴᱤ ᱩᱴᱤ ᱟᱢ ᱫᱚᱭ ᱞᱟᱹᱭᱟᱢᱟ? ᱟᱫᱚ? ᱟᱹᱰᱤ ᱜᱟᱱ ᱦᱚᱲ ᱟᱹᱰᱤ ᱨᱚᱠᱚᱢ ᱠᱚ ᱢᱮᱥᱮᱡᱮᱜᱼᱟ᱾ ᱟᱪᱪᱷᱟ᱾ ᱩᱱᱤ ᱫᱚ ᱞᱟᱹᱭᱟᱢᱟ ᱟᱫᱚ? ᱤᱧᱤᱧ ᱢᱮᱥᱮᱡ ᱠᱮᱫ, ᱞᱟᱭᱤᱠ ᱫᱚᱭ ᱞᱟᱭᱤᱠ ᱠᱟᱜ ᱛᱤᱧᱟᱹ, ᱢᱮᱱᱠᱷᱟᱱ ᱵᱟᱭ ᱨᱚᱲ᱾ ᱟᱨ ᱢᱤᱫᱴᱟᱝ ᱢᱩᱨᱢᱩ ᱠᱩᱲᱤ, ᱤᱧ ᱫᱚ ᱢᱩᱨᱢᱩ ᱠᱩᱲᱤ, ᱦᱮᱸ᱾ ᱠᱷᱩᱵ ᱪᱮᱦᱨᱟ ᱰᱮᱱᱥ ᱛᱟᱭ, ᱮᱱᱮᱡᱮᱜ ᱟᱭ ᱢᱟᱱᱮ ᱨᱟᱴᱯᱟᱴ, ᱨᱟᱴᱯᱟᱴ᱾ ᱟᱪᱪᱷᱟ᱾ ᱦᱩᱭᱱᱟ? ᱩᱱᱤ ᱠᱩᱲᱤᱧ ᱢᱮᱛᱟ ᱫᱮᱭᱟ, "ᱵᱤᱴᱤ, ᱟᱹᱰᱤ ᱪᱮᱦᱨᱟᱢ ᱧᱮᱞᱚᱜ, ᱢᱩᱨᱢᱩ ᱠᱩᱲᱤ, ᱢᱩᱨᱢᱩ ᱠᱟᱱᱟᱢ ᱡᱮ, ᱚᱠᱚᱭ ᱢᱩᱨᱢᱩ?" ᱢᱮᱱᱫᱚ ᱥᱳᱢᱵᱟᱨᱤ ᱢᱩᱨᱢᱩ, ᱪᱟᱢᱟᱱᱠᱚ ᱢᱩᱨᱢᱩ, ᱥᱮ ᱥᱩᱨᱩᱵᱟᱞᱤ ᱢᱩᱨᱢᱩ᱾ ᱡᱟᱦᱟᱸ ᱧᱩᱛᱩᱢ ᱢᱩᱨᱢᱩ᱾ ᱡᱟᱦᱟᱱᱟᱜ ᱛᱚ ᱧᱩᱛᱩᱢ ᱛᱟᱦᱮᱸ ᱠᱟᱱᱟ᱾ ᱦᱳᱭ, ᱦᱳᱭ᱾ ᱟᱪᱪᱷᱟ, ᱯᱮᱲᱟ ᱵᱩᱰᱷᱤ, ᱧᱩᱛᱩᱢ ᱛᱮᱫ ᱞᱟᱹᱭᱟᱹᱧ ᱢᱮ, ᱧᱩᱛᱩᱢ ᱛᱮᱫ᱾ ᱵᱟᱰᱟᱭ ᱥᱟᱱᱟᱧ ᱠᱟᱱᱟ᱾ ᱦᱮᱸ᱾ ᱵᱟᱰᱟᱭ ᱥᱟᱱᱟ ᱜᱮᱭᱟ ᱥᱮ᱾ ᱦᱮᱸ, ᱦᱮᱸ᱾ ᱛᱮᱦᱮᱧ ᱫᱷᱟᱹᱵᱤᱡ ᱵᱟᱭ ᱞᱟᱹᱭᱟᱫᱤᱧᱟ, ᱯᱮ ᱫᱤᱱ ᱦᱩᱭᱱᱟ, ᱵᱟᱭ ᱞᱟᱹᱭᱟᱫᱤᱧᱟ᱾ ᱟᱪᱪᱷᱟ, ᱧᱩᱛᱩᱢ ᱞᱟᱹᱭ ᱞᱮᱠᱷᱟᱱ ᱫᱚ, ᱪᱮᱫ ᱧᱩᱛᱩᱢ ᱞᱟᱹᱭ ᱞᱮᱠᱷᱟᱱ ᱫᱚ ᱩᱱᱤ ᱫᱚᱧ ᱫᱟᱞ ᱠᱮᱭᱟ, ᱥᱮ ᱟᱠᱚ ᱚᱲᱟᱜ ᱪᱟᱞᱟᱣ ᱠᱟᱛᱮ ᱤᱧ ᱪᱮᱫ ᱤᱧ ᱦᱟᱝᱜᱟᱢᱟ ᱠᱮᱭᱟ? ᱥᱮ ᱧᱩᱛᱩᱢᱮᱢ ᱦᱟᱛᱟᱣ ᱠᱮᱭᱟ? ᱥᱮ ᱧᱩᱛᱩᱢᱤᱧ ᱦᱟᱛᱟᱣ ᱠᱮᱭᱟ, ᱥᱮ ᱧᱩᱛᱩᱢᱤᱧ ᱵᱚᱫᱚᱞ ᱠᱮᱛᱟᱢᱟ, ᱦᱮᱸ? ᱠᱮᱭᱟ, ᱦᱳᱭ, ᱚᱱᱟ ᱦᱚᱸ ᱵᱟᱝ, ᱵᱟᱝ, ᱤᱧᱟᱹᱜ ᱢᱮᱱ ᱫᱚ, ᱟᱪᱪᱷᱟ, ᱚᱱᱟ ᱧᱩᱛᱩᱢ ᱵᱟᱲᱟᱭ ᱠᱟᱛᱮ ᱟᱹᱵᱤᱱ ᱫᱚ ᱪᱮᱫ ᱵᱤᱱ ᱪᱤᱠᱟᱹᱭᱟ? ᱦᱳᱭ᱾ ᱟᱪᱪᱷᱟ᱾ ᱪᱮᱫ ᱵᱤᱱ ᱪᱤᱠᱟᱹᱭᱟ? ᱴᱷᱤᱠ ᱠᱟᱛᱷᱟ ᱵᱤᱱ ᱞᱟᱹᱭ ᱠᱮᱫᱟ᱾ ᱟᱪᱪᱷᱟ, ᱵᱟᱹᱵᱩᱣᱟᱜ ᱢᱮᱱ ᱫᱚ ᱱᱚᱝᱠᱟ ᱱᱚᱝᱠᱟ ᱠᱟᱛᱮ ᱯᱮ ᱮᱱᱮᱡᱮᱜᱼᱟ, ᱩᱱᱟᱹᱜ ᱠᱩᱥᱤ ᱜᱮ ᱞᱟᱸᱫᱟᱭᱮᱜᱼᱟ ᱯᱮ, ᱟᱫᱚ ᱨᱤᱯᱞᱟᱭ ᱪᱮᱫᱟᱜ ᱵᱟᱯᱮ ᱮᱢᱟ? ᱥᱮ ᱵᱟᱝ? ᱟᱹᱵᱤᱱᱟᱜ ᱠᱩᱠᱞᱤ ᱨᱮᱱᱟᱜ ᱛᱮᱞᱟᱧ ᱮᱢᱮᱜᱼᱟ᱾ ᱦᱳᱭ᱾ ᱪᱮᱫ ᱠᱷᱟᱹᱛᱤᱨ ᱠᱚ ᱞᱟᱹᱭᱟ? ᱦᱳᱭ, ᱦᱳᱭ᱾ ᱟᱹᱞᱤᱧ BS entertainment. ᱦᱳᱭ, ᱦᱳᱭ, ᱦᱳᱭ᱾ ᱦᱮᱸ, ᱦᱚᱸ᱾ ᱠᱚᱢᱮᱰᱤ ᱵᱷᱤᱰᱤᱭᱳ ᱞᱤᱧ ᱟᱲᱟᱜ ᱵᱟᱲᱟᱭᱟ᱾ ᱟᱲᱟᱜᱮ, ᱦᱳᱭ, ᱦᱳᱭ᱾ ᱥᱚᱱᱰᱮ ᱠᱤ ᱥᱚᱱᱰᱮ᱾ ᱦᱳᱭ, ᱦᱳᱭ, ᱚᱱᱟ ᱢᱟ ᱫᱤᱱ ᱛᱮᱞᱟ? ᱛᱮᱞᱟ ᱞᱤᱧ ᱮᱢᱮᱜᱼᱟ, ᱥᱚᱱᱰᱮ ᱠᱤ ᱥᱚᱱᱰᱮ, ᱠᱩᱠᱞᱤ ᱠᱟᱱᱟ ᱠᱚ, ᱚᱲᱟᱜ ᱚᱠᱟᱨᱮ, ᱟᱹᱛᱩ ᱚᱠᱟᱨᱮ, ᱮᱨᱟ ᱩᱨᱩ ᱚᱠᱟ ᱞᱮᱠᱟ, ᱡᱚᱛᱚ ᱞᱤᱧ ᱞᱟᱹᱭᱟ᱾ ᱚᱲᱟᱜ ᱦᱚᱲ ᱠᱚ ᱚᱠᱟ ᱞᱮᱠᱟ, ᱡᱚᱛᱚᱱᱟᱜ ᱞᱤᱧ ᱞᱟᱹᱭᱟ᱾ ᱥᱳᱥᱟᱞ ᱢᱤᱰᱤᱭᱟ ᱢᱮᱱᱫᱚ ᱨᱤᱯᱞᱟᱭ ᱫᱚ ᱮᱢ ᱦᱩᱭᱩᱜ ᱜᱮᱭᱟ᱾ ᱦᱳᱭ, ᱚᱱᱟ ᱢᱟ ᱮᱢ ᱦᱩᱭᱩᱜ ᱜᱮᱭᱟ᱾ ᱨᱤᱯᱞᱟᱭ ᱫᱚ ᱮᱢ ᱦᱩᱭᱩᱜ ᱜᱮᱭᱟ᱾ ᱟᱞᱮ ᱠᱚᱞᱮ ᱧᱮᱞᱮᱜᱼᱟ, ᱛᱚ ᱟᱞᱮ ᱦᱚᱸ ᱠᱩᱠᱞᱤ ᱥᱟᱱᱟᱭᱮᱫ ᱞᱮᱭᱟ᱾ ᱛᱚ ᱟᱯᱮ ᱦᱚᱸ ᱡᱩᱫᱤ ᱠᱟᱹᱴᱤᱡ ᱯᱮ ᱞᱟᱹᱭ ᱧᱚᱜᱟ, ᱟᱞᱮ ᱦᱚᱸ ᱠᱩᱥᱤ ᱨᱟᱹᱥᱠᱟᱹ ᱞᱮ ᱵᱩᱡᱷᱟᱹᱣᱟ᱾ ᱩᱱᱠᱩ ᱫᱚ ᱵᱟᱝ ᱞᱟᱹᱭ ᱥᱟᱱᱟᱭᱮᱫ ᱟᱫᱚ ᱠᱚᱣᱟ᱾ ᱩᱱᱠᱩ ᱫᱚ ᱵᱟᱝ ᱞᱟᱹᱭ ᱥᱟᱱᱟᱭᱮᱫ ᱠᱚᱣᱟ᱾ ᱟᱨ ᱢᱤᱫᱴᱟᱝ ᱠᱟᱛᱷᱟ, ᱞᱟᱹᱭ ᱥᱟᱱᱟᱭᱮᱫ ᱵᱤᱱᱟ᱾ ᱟᱨ ᱢᱤᱫᱴᱟᱝ ᱠᱟᱛᱷᱟ, ᱟᱫᱚ ᱟᱹᱞᱤᱧ ᱫᱚ ᱦᱟᱸᱜ ᱢᱤᱫ ᱥᱟᱶᱛᱮ ᱰᱟᱭᱨᱮᱠᱴᱚᱨ ᱠᱟᱱᱟᱞᱤᱧ, ᱟᱞᱵᱟᱢ ᱵᱷᱤᱰᱤᱭᱳ ᱠᱚᱞᱤᱧ ᱠᱚᱨᱟᱣ ᱵᱟᱲᱟ ᱜᱮᱭᱟ᱾ ᱦᱮᱸ, ᱦᱮᱸ, ᱦᱮᱸ᱾ ᱟᱪᱪᱷᱟ᱾ ᱟᱞᱵᱟᱢ, ᱦᱚᱸ, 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 ᱦᱳᱭ, ᱦᱮᱸ᱾ ᱦᱳᱭ, ᱦᱳᱭ᱾ ᱟᱨᱦᱚᱸ ᱠᱚᱢᱮᱰᱤᱭᱟᱱ ᱦᱚᱸ᱾ ᱦᱮᱸ, ᱦᱮᱸ᱾ ᱦᱳᱭ, ᱠᱚᱢᱮᱰᱤᱭᱟᱱ ᱦᱚᱸ᱾ ᱠᱚᱢᱮᱰᱤᱭᱟᱱ ᱦᱚᱸ᱾ ᱫᱤᱱ ᱜᱮᱞᱤᱧ ᱥᱩᱴᱤᱝ ᱮᱫ᱾ ᱟᱫᱚ ᱪᱮᱫ ᱱᱚᱣᱟ ᱦᱩᱭᱱᱟ? ᱯᱟᱠᱟ ᱯᱟᱠᱤ ᱨᱮ ᱢᱮᱱ ᱞᱮᱠᱷᱟᱱ ᱫᱚ ᱵᱟᱦᱟᱫᱩᱨ ᱵᱟᱹᱵᱩ ᱢᱟ ᱠᱚᱢᱮᱰᱤ᱾ ᱦᱳᱭ᱾ ᱦᱳᱭ᱾ ᱦᱤᱨᱳᱭᱤᱱ ᱠᱚᱠᱚ ᱫᱚᱨᱠᱟᱨᱚᱜ ᱜᱮᱭᱟ᱾ ᱦᱳᱭ᱾ ᱯᱟᱞᱮ, ᱟᱪᱪᱷᱟ᱾ ᱯᱟᱞᱮ ᱠᱚᱢᱮᱰᱤ ᱨᱮ ᱦᱤᱨᱳᱭᱤᱱ ᱞᱤᱧ ᱫᱚᱨᱠᱟᱨ ᱟᱠᱚ ᱠᱟᱱᱟ, ᱯᱟᱞᱮ ᱟᱞᱵᱟᱢ ᱵᱷᱤᱰᱤᱭᱳ ᱨᱮ ᱦᱤᱨᱳᱭᱤᱱ ᱠᱚᱞᱤᱧ ᱫᱚᱨᱠᱟᱨ ᱟᱠᱚ ᱠᱟᱱᱟ᱾ ᱦᱳᱭ, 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 ᱚᱱᱟ ᱢᱟ ᱠᱟᱛᱷᱟ᱾ ᱯᱟᱞᱮ ᱛᱟᱨ ᱦᱤᱨᱳ ᱞᱤᱧ ᱟᱹᱜᱩ ᱠᱟᱫᱮᱭᱟ ᱨᱳᱢᱤᱭᱳ ᱵᱟᱥᱠᱮ, ᱦᱮᱸ, ᱦᱮᱸ᱾ ᱦᱤᱨᱳᱭᱤᱱ ᱞᱤᱧ ᱯᱟᱱᱛᱮᱭᱮᱫ ᱠᱚᱣᱟ ᱱᱟᱣᱟᱱ ᱠᱚ᱾ ᱱᱟᱣᱟᱱ ᱠᱚ᱾ ᱦᱳᱭ, ᱦᱳᱭ᱾ ᱯᱟᱞᱮ ᱱᱚᱰᱮ ᱠᱷᱚᱡ ᱡᱩᱫᱤ ᱢᱤᱫᱴᱟᱝ ᱜᱟᱱ ᱞᱤᱧ ᱧᱟᱢᱮᱭᱟ, ᱨᱳᱢᱤᱭᱳ ᱵᱟᱥᱠᱮ ᱥᱟᱞᱟᱜ ᱞᱤᱧ ᱦᱤᱨᱳᱭᱤᱱᱤᱭᱟ, ᱥᱟᱹᱜᱩᱱ ᱥᱟᱞᱟᱜ ᱞᱤᱧ ᱦᱤᱨᱳᱭᱤᱱᱤᱭᱟ᱾ ᱦᱮᱸ, ᱦᱮᱸ᱾ ᱠᱤ ᱱᱚᱝᱠᱟ ᱡᱟᱦᱟᱸᱭ ᱦᱤᱨᱳ ᱥᱟᱞᱟᱜ ᱜᱮᱞᱤᱧ ᱦᱤᱨᱳᱭᱤᱱ᱾ ᱚᱱᱟ ᱠᱷᱟᱹᱛᱤᱨᱮᱢ ᱠᱩᱞᱤ ᱵᱟᱲᱟᱭᱮᱫ ᱠᱚᱣᱟ? ᱚᱱᱟ ᱠᱷᱟᱹᱛᱤᱨᱤᱧ ᱠᱩᱞᱤ ᱵᱟᱲᱟᱭᱮᱫ ᱠᱚᱣᱟ᱾ ᱟᱪᱪᱷᱟ, ᱟᱪᱪᱷᱟ᱾ ᱱᱚᱰᱮ ᱠᱟᱛᱷᱟ ᱫᱚ ᱤᱧ ᱱᱚᱰᱮ ᱠᱟᱛᱷᱟ, ᱱᱩᱠᱩ ᱧᱮᱞ ᱠᱚᱯᱮ, ᱱᱩᱠᱤᱱ, ᱱᱩᱠᱤᱱ ᱟᱨ ᱱᱩᱠᱤᱱ᱾ ᱦᱮᱸ, ᱦᱮᱸ, ᱦᱮᱸ᱾ ᱯᱩᱨᱟᱹ᱾ ᱱᱩᱭ ᱦᱚᱸ ᱠᱚᱢᱮᱰᱤᱭᱟᱱ, ᱠᱚᱢᱮᱰᱤᱭᱟᱱ ᱛᱮᱜᱮ ᱱᱩᱭ ᱦᱤᱨᱳᱭᱤᱱ ᱠᱮᱫᱮᱭᱟ᱾ ᱢᱩᱪᱟᱹᱫ ᱨᱮ ᱟᱞᱮ ᱚᱲᱟᱜ ᱨᱮᱦᱚᱸᱭ ᱦᱤᱨᱳᱭᱤᱱ ᱩᱛᱟᱹᱨ ᱮᱱᱟᱭ᱾ ᱦᱳᱭ, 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 ᱱᱚᱣᱟ ᱫᱚ ᱥᱟᱹᱨᱤ ᱠᱟᱛᱷᱟ᱾ ᱦᱳᱭ᱾ ᱟᱪᱪᱷᱟ, ᱟᱪᱪᱷᱟ, ᱟᱪᱪᱷᱟ᱾ ᱦᱳᱭ᱾ ᱢᱮᱱᱫᱚ ᱩᱱᱠᱩ ᱦᱚᱸ ᱟᱹᱜᱩ ᱠᱚᱣᱟ, ᱤᱧ ᱞᱮᱠᱟᱱ ᱦᱤᱨᱳᱭᱤᱱ ᱠᱚᱣᱟ ᱟᱨ ᱚᱲᱟᱜ ᱨᱮᱦᱚᱸ ᱦᱤᱨᱳᱭᱤᱱ ᱩᱛᱟᱹᱨ ᱠᱚᱣᱟ᱾ ᱚᱱᱟ ᱫᱚ ᱛᱤᱱ ᱨᱤᱧ ᱞᱟᱹᱭ? ᱫᱟᱫᱟ, ᱱᱚᱣᱟ ᱜᱮ ᱞᱟᱹᱭᱮᱫᱼᱟ ᱱᱩᱭ ᱫᱚ᱾ ᱦᱮᱸ? ᱱᱚᱣᱟ ᱜᱮ ᱞᱟᱹᱭᱮᱫᱼᱟ᱾ ᱦᱮᱸ? ᱮ ᱜᱚ, ᱦᱟᱯᱮ ᱟᱡᱟᱜ ᱢᱚᱪᱟ ᱠᱷᱚᱱ ᱟᱸᱡᱚᱢ ᱪᱟᱵᱟ ᱞᱮᱢ᱾ ᱟᱪᱪᱷᱟ, ᱚᱱᱟ ᱵᱟᱝᱟ, ᱪᱮᱫ ᱠᱷᱟᱹᱛᱤᱨ ᱠᱤᱱ ᱛᱚᱞᱚᱜ? ᱦᱮᱸ? ᱪᱮᱫ ᱠᱷᱟᱹᱛᱤᱨ ᱵᱤᱱ ᱛᱚᱞᱚᱜ ᱠᱟᱱᱟ? ᱢᱟᱹᱭ, ᱦᱮᱸ? ᱱᱩᱭ ᱫᱚ ᱦᱤᱨᱳᱭᱤᱱ ᱠᱚ ᱤᱫᱤ ᱠᱮᱫᱟ ᱟᱨᱦᱚᱸ᱾ ᱦᱮᱸ? ᱦᱳᱭ᱾ ᱫᱮᱥᱮ, ᱫᱮᱥᱮ ᱟᱲᱟᱜ ᱟᱹᱧ ᱢᱮ ᱠᱟᱹᱴᱤᱡ᱾ ᱫᱟᱫᱟ, ᱫᱟᱫᱟ, ᱢᱤᱫ ᱫᱮᱠᱷᱟ ᱱᱩᱭ ᱫᱚ᱾ ᱫᱟᱫᱟ, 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 ᱟᱸᱡᱚᱢ ᱵᱤᱱ, ᱟᱸᱡᱚᱢ ᱵᱤᱱ, ᱢᱤᱫᱴᱟᱝ ᱜᱮ ᱛᱤᱧᱟ ᱡᱟᱶᱟᱭ, ᱫᱟᱫᱟ, ᱟᱞᱚ ᱵᱤᱱ ᱫᱟᱞᱮᱭᱟ᱾ ᱦᱟᱯᱮᱱ, ᱦᱟᱯᱮ ᱥᱮ ᱠᱟᱛᱷᱟ ᱟᱸᱡᱚᱢ ᱵᱤᱱ, ᱟᱹᱵᱤᱱ ᱵᱤᱱ ᱫᱟᱞᱮᱧ ᱠᱷᱟᱱ ᱤᱧ ᱫᱚᱧ ᱵᱚᱞᱚ ᱪᱟᱵᱟᱜᱼᱟ ᱵᱷᱤᱛᱤᱨ ᱥᱮᱫ᱾ ᱵᱚᱞᱚ ᱪᱟᱵᱟᱜᱼᱟ? ᱟᱹᱵᱤᱱ ᱫᱚᱵᱤᱱ ᱦᱤᱨᱳᱭᱤᱱ ᱠᱚ ᱞᱟᱹᱜᱤᱫ ᱡᱚᱞᱚᱱᱛᱚ ᱩᱫᱟᱦᱚᱨᱚᱱ ᱵᱤᱱ ᱞᱟᱹᱭᱟ᱾ ᱮ ᱜᱚ᱾ ᱩᱥᱩᱞ, ᱩᱥᱩᱞ ᱦᱚᱲ ᱵᱤᱱ ᱫᱟᱞᱮᱭᱟ, ᱱᱤᱱᱟᱹᱜ ᱜᱟᱱᱮ ᱦᱤᱡᱩᱜᱼᱟ᱾ ᱤᱧᱟᱹᱜ ᱦᱟᱭᱤᱴ 5 ᱯᱷᱩᱴ, 5 ᱯᱷᱩᱴ ᱦᱚᱲ ᱵᱤᱱ ᱫᱟᱞᱮ ᱠᱷᱟᱱ ᱫᱚ 2 ᱯᱷᱩᱴ ᱥᱮᱱᱤᱧ ᱪᱟᱞᱟᱜᱼᱟ᱾ ᱟᱹᱵᱤᱱ ᱫᱚ ᱟᱨᱦᱚᱸ ᱟᱹᱜᱩ ᱥᱟᱱᱟᱭᱮᱫ ᱵᱤᱱ ᱫᱚ᱾ ᱟᱹᱵᱤᱱ ᱫᱚ ᱟᱨᱦᱚᱸ ᱟᱹᱜᱩ ᱥᱟᱱᱟᱭᱮᱫ ᱵᱤᱱ ᱫᱚ᱾ ᱟᱞᱚᱢ ᱟᱹᱜᱩ ᱵᱟᱲᱟ ᱠᱚᱣᱟ ᱟᱨ᱾ ᱢᱤᱫᱴᱟᱝ ᱠᱷᱟᱹᱛᱤᱨ ᱵᱟᱹᱱᱩᱜᱼᱟ᱾ ᱡᱟᱦᱟᱸ ᱛᱤᱱ ᱨᱮᱜᱮ ᱫᱟᱞ ᱠᱷᱟᱹᱞᱤ ᱫᱟᱲᱮ ᱦᱮᱱᱟᱜ ᱛᱟᱯᱮᱭᱟ ᱢᱮᱱᱛᱮ ᱵᱩᱰᱤ ᱜᱮᱯᱮ ᱫᱮᱠᱷᱟᱣ ᱵᱟᱲᱟᱭᱟ ᱥᱮ? ᱟᱯᱮ ᱤᱧ ᱟᱹᱜᱩ ᱠᱮᱫᱮᱭᱟ ᱢᱮᱱᱛᱮ ᱡᱮ ᱡᱚᱛᱚ ᱦᱚᱲ ᱨᱮᱱᱤᱧ ᱟᱹᱜᱩ ᱠᱚᱣᱟ᱾ ᱚ ᱦᱚᱸ, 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 ᱚᱱᱟ ᱠᱷᱟᱱ ᱫᱚ ᱦᱳᱭ ᱴᱷᱤᱠ ᱜᱮᱭᱟ᱾ ᱚᱱᱟ ᱠᱟᱛᱷᱟ ᱜᱮ᱾ ᱢᱟᱹᱭ, ᱤᱧ ᱫᱚᱧ ᱨᱟᱹᱜᱤ ᱡᱟᱨᱟᱜ ᱠᱟᱱ ᱛᱟᱦᱮᱸᱫ᱾ ᱵᱟᱝ, ᱨᱟᱹᱜᱤ ᱫᱚ ᱵᱟᱝ᱾ ᱫᱟᱫᱟ, ᱟᱨ ᱟᱢ ᱡᱩᱫᱤ ᱨᱟᱲᱟ ᱨᱩᱣᱟᱹᱲ ᱢᱮ᱾ ᱯᱩᱨᱟᱹ ᱚᱛ ᱨᱮ ᱵᱚᱞᱚ ᱩᱛᱟᱹᱨᱚᱜᱼᱟ᱾ ᱨᱟᱲᱟ ᱠᱮᱜᱼᱟ ᱞᱤᱧ᱾ ᱨᱟᱲᱟ, ᱨᱟᱲᱟ, ᱦᱳᱭ᱾ ᱫᱟᱹᱲ ᱦᱩᱭᱩᱜᱼᱟ᱾ ᱦᱳᱭ᱾ ᱦᱳᱭ᱾ ᱦᱳᱭ, ᱦᱳᱭ᱾ ᱤᱧ ᱦᱚᱧ ᱨᱟᱲᱟᱭ᱾ ᱦᱚᱸ, ᱢᱟ᱾ ᱤᱧ ᱦᱚᱧ ᱨᱟᱲᱟᱭ᱾ ᱟᱫᱚ ᱠᱟᱛᱷᱟ ᱫᱚ ᱵᱮᱥ ᱛᱮᱵᱚᱱ ᱨᱚᱯᱚᱲᱟ᱾ ᱦᱳᱭ, ᱦᱳᱭ᱾ ᱠᱟᱛᱷᱟ ᱫᱚ ᱟᱫᱚ ᱱᱚᱜᱼᱚ ᱱᱚᱣᱟ ᱡᱮᱦᱮᱛᱩ ᱥᱩᱴᱤᱝ ᱥᱟᱴᱟᱝ ᱦᱚᱲ ᱠᱟᱱᱟᱞᱮ ᱟᱞᱮ ᱢᱟ᱾ ᱦᱚᱸ, ᱦᱚᱸ᱾ ᱟᱫᱚ ᱱᱟᱣᱟ ᱦᱤᱨᱳᱭᱤᱱ ᱠᱚ ᱠᱷᱟᱹᱛᱤᱨ ᱟᱫᱚ ᱤᱱᱥᱴᱟᱜᱨᱟᱢ ᱠᱚᱨᱮᱧ ᱯᱷᱚᱞᱳᱭᱮᱫ ᱠᱚ ᱛᱟᱦᱮᱸᱫ᱾ ᱢᱮᱛᱟᱢ ᱠᱟᱱᱟ, ᱤᱱᱥᱴᱟᱜᱨᱟᱢ ᱟᱞᱚᱢ ᱯᱷᱚᱞᱳᱭᱟ᱾ ᱦᱮᱸ, ᱵᱟᱝ, ᱡᱩᱫᱤ ᱯᱟᱱᱛᱮ ᱥᱟᱱᱟᱭᱮᱫ ᱢᱮᱭᱟ, ᱢᱟᱱᱮ ᱚᱲᱟᱜ ᱚᱲᱟᱜ ᱪᱟᱞᱟᱜ ᱛᱮ ᱯᱟᱱᱛᱮ ᱠᱚ᱾ ᱵᱟᱝᱟ, ᱵᱟᱝᱟ, ᱵᱟᱝᱟ᱾ ᱚᱱᱟ ᱨᱮ ᱪᱷᱩᱴᱟᱹᱣ ᱠᱚᱜᱼᱟ, ᱪᱷᱩᱴᱟᱹᱣ ᱠᱚᱜᱼᱟ, ᱥᱤᱧ ᱧᱤᱫᱟᱹ ᱚᱸᱰᱮ ᱜᱮ ᱢᱚᱱᱮ ᱢᱟ ᱵᱟᱝᱟ, ᱟᱢ ᱦᱮᱱᱟᱢ ᱛᱟᱞᱟᱝ ᱫᱚ᱾ ᱦᱮᱱᱟᱢ ᱛᱟᱞᱟᱝ᱾ ᱟᱢ ᱦᱤᱨᱳᱭᱤᱱ᱾ ᱦᱳᱭ, ᱦᱳᱭ, ᱦᱚᱸ, ᱵᱟᱥ, ᱵᱟᱥ, ᱱᱤᱛ ᱫᱚ ᱵᱟᱥ, ᱦᱚᱸ᱾ ᱱᱚᱣᱟ ᱫᱚ ᱤᱧ ᱠᱩᱥᱤᱭᱮᱱᱟ᱾ ᱱᱩᱭ ᱫᱚ ᱡᱤᱣᱤ ᱨᱟᱹᱱᱤ, ᱨᱟᱹᱱᱤ? ᱦᱳᱭ, ᱦᱳᱭ᱾ ᱠᱩᱠᱢᱩ ᱨᱟᱹᱱᱤ? ᱨᱟᱹᱱᱤ, ᱦᱳᱭ᱾ ᱥᱚᱦᱟᱜᱽ ᱫᱩᱞᱟᱹᱲ? ᱦᱳᱭ᱾ ᱟᱨ ᱡᱤᱣᱤ ᱡᱩᱨᱤ᱾ ᱦᱳᱭ, ᱡᱚᱛᱚᱱᱤᱡ ᱠᱟᱱᱟᱭ᱾ ᱡᱚᱛᱚᱱᱤᱡ᱾ ᱟᱫᱚ ᱦᱤᱨᱳᱭᱤᱱ ᱵᱟᱹᱧ ᱫᱚᱨᱠᱟᱨ᱾ ᱵᱟᱝ᱾ ᱪᱟᱞᱟᱜ ᱠᱟᱱᱟᱞᱤᱧ᱾ ᱟᱪᱪᱷᱟ, ᱢᱟ, ᱢᱟ, ᱢᱟ᱾ ᱪᱟᱞᱟᱜ ᱵᱤᱱ ᱢᱟ᱾ ᱦᱚᱸ, ᱵᱮᱥ ᱛᱮᱜᱮ᱾